ᱦᱮᱸ ᱭᱟ ᱴᱚᱭᱟ, ᱩᱱ ᱫᱤᱱ ᱠᱷᱚᱱᱤᱧ ᱯᱟᱲᱦᱟᱣ ᱠᱮᱫ ᱯᱮᱭᱟ, ᱪᱮᱫ ᱦᱚᱸ ᱵᱟᱝ ᱯᱮ ᱥᱮᱬᱟ ᱞᱮᱫ ᱫᱚᱭᱟ? ᱦᱮᱸ ᱥᱟᱨ, ᱴᱚᱭᱟ ᱪᱮᱫ ᱜᱮ ᱵᱟᱝ ᱮ ᱵᱟᱲᱟᱭᱟ᱾ ᱴᱚᱭᱟ ᱪᱮᱫ ᱜᱮ ᱵᱟᱝ ᱮ ᱵᱟᱲᱟᱭᱟ, ᱡᱚᱛᱚ ᱨᱮᱜᱮ ᱞᱟᱦᱟ ᱵᱟᱲᱟᱭᱟ᱾ ᱚᱱᱠᱟ ᱟᱞᱚᱢ ᱢᱤᱛᱟᱹᱧᱟ ᱵᱚᱱᱫᱷᱩ, ᱠᱚᱭᱚᱜ ᱵᱟᱲᱟᱭᱟᱢ ᱞᱩᱸᱰᱩ ᱞᱩᱸᱰᱩ᱾ ᱟᱢ ᱢᱟᱛᱚ ᱪᱮᱫ ᱜᱮ ᱵᱟᱢ ᱵᱟᱲᱟᱭᱟ ᱴᱚᱭᱟ᱾ ᱤᱧ ᱡᱚᱛᱚᱧ ᱵᱟᱲᱟᱭᱟ, ᱢᱟ ᱟᱢ ᱡᱟᱦᱟᱱᱟᱜ ᱜᱮ ᱠᱩᱞᱤᱧ ᱢᱮ᱾ ᱢᱟᱥᱮ ᱴᱚᱭᱟ, ᱞᱟᱹᱭ ᱢᱮ, ᱢᱤᱫᱴᱮᱱ ᱛᱤ ᱨᱮ ᱛᱤᱱᱟᱹᱜ ᱠᱟᱹᱴᱩᱵ ᱛᱟᱦᱮᱱᱟ? ᱦᱮᱸ, ᱚᱱᱟ ᱚᱠᱚᱭ ᱵᱟᱭ ᱵᱟᱲᱟᱭᱟ? ᱢᱤᱫᱴᱮᱡ ᱛᱤ ᱨᱮ ᱢᱚᱬᱮ ᱜᱚᱴᱮᱡ ᱠᱟᱹᱴᱩᱵ ᱛᱟᱦᱮᱱᱟ᱾ ᱜᱩᱰ, ᱜᱩᱰ, ᱵᱷᱮᱨᱤ ᱜᱩᱰ, ᱴᱚᱭᱟᱭ ᱵᱟᱲᱟᱭ ᱜᱮᱭᱟ᱾ ᱢᱟᱥᱮ ᱴᱚᱭᱟ, ᱞᱟᱹᱭ ᱢᱮ ᱡᱚᱛᱚ ᱠᱟᱹᱴᱩᱵ ᱨᱮᱱᱟᱜ ᱧᱩᱛᱩᱢ᱾ ᱡᱚᱛᱚ ᱠᱟᱹᱴᱩᱵ ᱨᱮᱭᱟᱜ ᱧᱩᱛᱩᱢ, ᱡᱚᱛᱚ ᱠᱟᱹᱴᱩᱵ ᱨᱮᱭᱟᱜ ᱧᱩᱛᱩᱢ ᱫᱚ ᱤᱧ ᱦᱚᱸ ᱵᱟᱹᱧ ᱵᱟᱲᱟᱭ ᱫᱚ᱾ ᱤᱦ, ᱤᱦ, ᱴᱚᱭᱟ ᱪᱮᱫ ᱜᱮ ᱵᱟᱝ ᱮ ᱵᱟᱲᱟᱭᱟ᱾ ᱵᱚᱱᱫᱷᱩ ᱜᱮ ᱟᱹᱰᱤᱢ ᱞᱟᱸᱫᱟᱭ ᱫᱟ ᱛᱚ᱾ ᱢᱟᱥᱮ ᱛᱚᱵᱮ ᱟᱢ ᱜᱮ ᱞᱟᱹᱭ ᱢᱮ, ᱪᱮᱫ ᱠᱚ ᱢᱮᱛᱟᱜᱼᱟ ᱢᱚᱬᱮ ᱜᱚᱴᱮᱡ ᱠᱟᱹᱴᱩᱵ ᱨᱮᱭᱟᱜ ᱧᱩᱛᱩᱢ? ᱤᱧ ᱢᱚᱛᱚ ᱭᱟ ᱴᱚᱭᱟ ᱵᱟᱹᱧ ᱵᱟᱰᱟᱭᱟ᱾ ᱵᱟᱢ ᱵᱟᱰᱟᱭᱟ ᱟᱨ ᱤᱧ ᱠᱷᱟᱡ ᱜᱮᱢ ᱞᱟᱸᱫᱟᱭᱟ᱾ ᱦᱟ ᱦᱟ, ᱤᱧ ᱫᱚ ᱢᱟᱥᱴᱟᱨᱤᱧ ᱠᱩᱞᱤᱭᱮᱭᱟ᱾ ᱥᱟᱨ, ᱢᱚᱬᱮ ᱜᱚᱴᱮᱱ ᱠᱟᱹᱴᱩᱵ ᱨᱮᱱᱟᱜ ᱧᱩᱛᱩᱢ ᱞᱟᱹᱭ ᱟᱞᱮ ᱢᱮᱥᱮ, ᱚᱠᱚᱭ ᱜᱮ ᱵᱟᱞᱮ ᱵᱟᱲᱟᱭᱟ᱾ ᱴᱟᱠᱞᱟ, ᱢᱟᱥᱮ ᱟᱢ ᱞᱟᱹᱭ ᱢᱮ, ᱛᱤ ᱨᱮᱭᱟᱜ ᱢᱚᱬᱮ ᱜᱚᱴᱟᱝ ᱠᱟᱹᱴᱩᱵ ᱨᱮᱭᱟᱜ ᱧᱩᱛᱩᱢ᱾ ᱵᱟᱭᱜᱟᱱ᱾ ᱤᱧ ᱦᱚᱸ ᱥᱟᱨ ᱵᱟᱹᱧ ᱵᱟᱰᱟᱭᱟ᱾ ᱥᱟᱨ, ᱟᱢ ᱜᱮ ᱞᱟᱹᱭ ᱟᱞᱮ ᱢᱮ᱾ ᱳᱠᱮ, ᱴᱷᱤᱠ ᱜᱮᱭᱟ, ᱫᱮᱞᱟ ᱛᱟᱦᱞᱮ ᱵᱚᱱ ᱥᱮᱬᱟ ᱞᱮᱜᱮ᱾ ᱤᱝᱞᱤᱥ ᱟᱨ ᱥᱟᱱᱛᱟᱲᱤ ᱛᱮᱵᱚᱱ ᱥᱮᱬᱟᱭᱟ᱾ ᱱᱚᱣᱟ ᱫᱚ ᱵᱩᱰᱷᱟᱹ ᱠᱟᱹᱴᱩᱵ᱾ ᱛᱷᱟᱢ ᱯᱷᱤᱝᱜᱟᱨ᱾ ᱱᱚᱜᱼᱚᱭ ᱱᱚᱣᱟ ᱫᱚ ᱩᱫᱩᱜ ᱠᱟᱹᱴᱩᱵ᱾ ᱤᱱᱰᱤᱠᱮᱴ ᱯᱷᱤᱝᱜᱟᱨ᱾ ᱱᱚᱜᱼᱚᱭ ᱱᱚᱣᱟ ᱛᱟᱞᱟ ᱨᱮᱭᱟᱜ ᱠᱟᱹᱴᱩᱵ, ᱱᱚᱜᱼᱚ ᱱᱟᱴᱟᱜ ᱫᱚ ᱛᱟᱞᱟ ᱠᱟᱹᱴᱩᱵ᱾ ᱢᱤᱰᱤᱞ ᱯᱷᱤᱝᱜᱟᱨ᱾ ᱱᱚᱜᱼᱚᱭ ᱱᱚᱣᱟᱴᱟᱜ ᱫᱚ ᱢᱩᱫᱟᱹᱢ ᱠᱟᱹᱴᱩᱵ᱾ ᱨᱤᱝ ᱯᱷᱤᱝᱜᱟᱨ᱾ ᱱᱚᱜᱼᱚᱭ ᱱᱚᱣᱟᱴᱟᱜ ᱫᱚ ᱥᱤᱵ ᱠᱟᱹᱴᱩᱵ᱾ ᱞᱤᱴᱤᱞ ᱯᱷᱤᱝᱜᱟᱨ᱾ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱧᱮᱞ ᱞᱟᱹᱜᱤᱫ ᱪᱮᱱᱮᱞ ᱥᱟᱶᱛᱮ ᱡᱚᱯᱲᱟᱣ ᱛᱟᱦᱮᱱ ᱯᱮ᱾ ᱟᱨ ᱡᱟᱦᱟᱸᱭ ᱠᱚ ᱛᱤ ᱠᱟᱹᱴᱩᱵ ᱨᱮᱭᱟᱜ ᱧᱩᱛᱩᱢ ᱵᱟᱝ ᱠᱚ ᱵᱟᱲᱟᱭ ᱠᱷᱟᱱ, ᱩᱱᱠᱩ ᱴᱷᱮᱱ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱯᱮ᱾ ᱥᱟᱱᱟᱢ ᱠᱚ ᱥᱟᱨᱦᱟᱣ ᱜᱮ᱾ ᱟᱨᱦᱚᱸ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾